फॉर्म और जिस तरीके का स्ट्राइक रेट दिखा रहे हैं, अभी भी ये पारी है जारी। उस ताकत के साथ लगी है और ये नहीं है। ᱦᱮᱞᱳ ᱜᱟᱛᱮ, ᱯᱨᱤᱛ ᱨᱮ ᱡᱚᱦᱟᱨ᱾ ᱟᱨ ᱛᱮᱦᱮᱧ ᱱᱚᱣᱟ ᱵᱷᱤᱰᱤᱭᱳ ᱡᱚᱛᱚ ᱜᱮ ᱥᱩᱱ ᱯᱮ ᱛᱟᱵᱚᱱᱟ, ᱤᱧ ᱜᱮ ᱥᱩᱨᱮᱥ ᱥᱚᱨᱮᱱ᱾ ᱟᱨ ᱛᱮᱦᱮᱧ ᱛᱟᱵᱚᱱᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱣᱟ ᱟᱞᱮ ᱠᱤᱥ ᱠᱚᱞᱮᱡᱽ ᱨᱮ ᱦᱟᱸᱜ, ᱟᱨ ᱵᱟᱝ ᱟᱞᱮ ᱠᱮᱢᱯᱟᱥ 4 ᱨᱮ, ᱟᱨ ᱢᱮᱱ ᱱᱚᱣᱟ ᱫᱚ ᱦᱟᱸᱜ ᱫᱩᱛᱤ ᱪᱟᱸᱫᱽ ᱥᱴᱮᱰᱤᱭᱟᱢ ᱠᱟᱱᱟ ᱛᱟᱵᱚᱱ᱾ ᱟᱨ ᱛᱮᱦᱮᱧ ᱫᱚ ᱛᱟᱵᱚᱱ ᱦᱟᱸᱜ ᱠᱷᱮᱞ ᱦᱩᱭᱱᱟ ᱦᱟᱸᱜ, ᱢᱟᱱᱮ ᱠᱷᱮᱞ ᱦᱩᱭᱩᱜ ᱠᱟᱱᱟ᱾ ᱢᱮᱱ ᱫᱚ ᱦᱟᱸᱜ, ᱪᱮᱫ ᱠᱚ ᱞᱟᱹᱭᱟ ᱚᱱᱟ, ᱪᱮᱱᱱᱟᱭ ᱥᱩᱯᱟᱨ ᱠᱤᱝ ᱟᱨ RCB ᱦᱟᱸᱜ᱾ ᱛᱮᱦᱮᱧᱟᱜ ᱢᱟᱱᱮ ᱫᱷᱳᱱᱤ ᱟᱨ ᱵᱤᱨᱟᱴ ᱠᱳᱦᱞᱤᱭᱟᱜ ᱛᱮᱦᱮᱧ ᱠᱤᱱ ᱡᱩᱫᱽᱫᱷᱚᱭᱮᱫ ᱛᱟᱵᱚᱱᱟ᱾ ᱟᱫᱚ ᱚᱸᱰᱮ ᱜᱮ ᱤᱧ ᱦᱚᱸ ᱢᱤᱱᱟᱹᱧ ᱛᱟᱵᱚᱱᱟ᱾ ᱟᱨ ᱱᱚᱣᱟ ᱫᱚ ᱴᱷᱤᱠᱟᱹᱭᱮᱫ ᱛᱟᱵᱚᱱᱟ ᱦᱟᱸᱜ, ᱱᱚᱣᱟ ᱧᱮᱞ ᱛᱮ ᱦᱟᱸᱜ, ᱟᱫᱚ ᱱᱚᱣᱟ ᱫᱚ ᱛᱟᱵᱚᱱᱟ ᱦᱟᱸᱜ ᱫᱩᱛᱤ ᱪᱟᱸᱫᱽ ᱥᱴᱮᱰᱤᱭᱟᱢ ᱠᱟᱱᱟ᱾ ᱟᱨ ᱯᱟᱹᱪᱷᱞᱟᱹ ᱫᱚ ᱛᱟᱵᱚᱱᱟ ᱦᱟᱸᱜ ᱱᱚᱜᱼᱚ ᱱᱚᱝᱠᱟ ᱥᱟᱡᱟᱣ ᱠᱟᱜ ᱠᱚ ᱦᱮᱞᱟ, ᱱᱚᱜᱼᱚ ᱱᱚᱝᱠᱟ ᱦᱟᱸᱜ ᱧᱮᱞ ᱠᱟᱜ ᱯᱮ᱾ ᱟᱫᱚ ᱤᱧ ᱫᱚ ᱚᱱᱟ ᱵᱟᱦᱨᱮᱧ ᱪᱟᱞᱟᱣ ᱞᱮᱱᱟ ᱫᱟᱬᱟ ᱵᱟᱲᱟ ᱜᱮ, ᱟᱫᱚᱧ ᱢᱮᱱᱟ ᱦᱟᱯᱮ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝ, ᱛᱟᱵᱚᱱᱟ ᱤᱧ ᱦᱚᱸᱧ ᱫᱟᱬᱟ ᱟᱹᱜᱩ ᱧᱚᱜ ᱢᱮᱱᱮᱫᱼᱟ, ᱦᱮᱸ᱾ ᱟᱫᱚ ᱛᱟᱵᱚᱱ ᱧᱮᱞᱮᱫ ᱜᱮ ᱟᱹᱰᱤ ᱡᱳᱨ ᱜᱮ ᱵᱷᱤᱲ ᱠᱟᱱᱟ ᱵᱷᱤᱲ ᱫᱚ᱾ ᱡᱟᱦᱟᱸ ᱟᱹᱰᱤ ᱠᱩᱥᱤ ᱵᱩᱡᱷᱟᱹᱜ ᱠᱟᱱᱟ᱾ ᱦᱚᱞᱟ ᱠᱷᱚᱱᱟᱜ ᱫᱚ ᱛᱮᱦᱮᱧ ᱫᱚ ᱟᱹᱰᱤ ᱡᱳᱨ ᱜᱮ ᱵᱷᱤᱲ ᱠᱟᱱᱟ᱾ ᱟᱫᱚ ᱦᱚᱞᱟ ᱦᱚᱸ ᱵᱷᱤᱰᱤᱭᱳ ᱵᱮᱱᱟᱣ ᱨᱮᱭᱟᱜ ᱛᱟᱦᱮᱸ ᱠᱟᱱᱟ ᱛᱟᱵᱚᱱᱟ, ᱟᱫᱚ ᱦᱚᱞᱟ ᱫᱚ ᱵᱟᱹᱧ ᱵᱮᱱᱟᱣ ᱞᱮᱫᱼᱟ᱾ ᱚᱱᱟ ᱪᱤᱠᱟᱹ ᱛᱟᱦᱮᱸ ᱠᱟᱱᱟ, ᱩᱱᱟᱹᱜ ᱫᱚ ᱦᱚᱞᱟ ᱫᱚ ᱦᱟᱸᱜ ᱩᱱᱟᱹᱜ ᱵᱷᱤᱲ ᱵᱟᱠᱚ ᱛᱟᱦᱮᱸ ᱠᱟᱱᱟ ᱛᱟᱵᱚᱱ, ᱦᱮᱸ ᱞᱟ? ᱡᱮᱦᱮᱛᱩ ᱦᱚᱞᱟ ᱩᱱᱟᱹᱜ ᱯᱷᱟᱥᱴ ᱴᱟᱭᱤᱢ ᱦᱩᱭᱩᱜ ᱠᱟᱱᱟ ᱛᱟᱵᱚᱱᱟ᱾ ᱟᱨ ᱱᱚᱰᱮ ᱛᱟᱵᱚᱱ ᱦᱩᱭᱩᱜ ᱠᱟᱱᱟ, ᱱᱚᱣᱟ ᱫᱚ ᱦᱟᱸᱜ ᱦᱩᱭᱩᱜ ᱠᱟᱱᱟ welcome to Tata IPL, ᱢᱟᱱᱮ ᱴᱟᱴᱟ IPL ᱦᱟᱸᱜ ᱯᱷᱮᱱ ᱯᱟᱨᱠ, ᱢᱟᱱᱮ ᱡᱟᱦᱟᱸ ᱴᱟᱴᱟ IPL ᱡᱟᱦᱟᱸ ᱦᱩᱭᱩᱜ ᱠᱟᱱᱟ ᱛᱟᱵᱚᱱᱟ, ᱚᱱᱟ ᱨᱮᱱ ᱡᱟᱦᱟᱸ ᱯᱷᱮᱱ ᱦᱟᱸᱜ ᱢᱮᱱᱟᱜ ᱠᱚ ᱛᱟᱵᱚᱱᱟ, ᱚᱱᱟ ᱨᱮᱭᱟᱜ ᱯᱟᱨᱠ ᱦᱟᱸᱜ ᱱᱚᱰᱮ ᱟᱞᱮ ᱠᱤᱥ ᱚᱱᱩᱥᱴᱷᱟᱱ ᱨᱮ ᱦᱟᱸᱜ ᱦᱩᱭ ᱟᱠᱟᱱᱟ᱾ ᱢᱟᱱᱮ ᱳᱰᱤᱥᱟ ᱨᱮᱭᱟᱜ ᱫᱚ ᱦᱟᱸᱜ ᱱᱚᱰᱮ ᱢᱤᱫᱴᱟᱝ ᱛᱟᱵᱚᱱ ᱵᱮᱱᱟᱣ ᱠᱟᱱᱟ ᱦᱟᱸᱜ ᱟᱞᱮ ᱠᱤᱴ, ᱢᱟᱱᱮ ᱠᱤᱴ ᱛᱚᱨᱚᱯ ᱠᱷᱚᱱᱟᱜ ᱢᱮᱱᱟᱜᱼᱟ ᱱᱚᱰᱮ ᱦᱟᱸᱜ᱾ ᱟᱨ ᱡᱚᱛᱚ ᱜᱮ ᱱᱚᱰᱮ ᱢᱮᱱᱟᱜ ᱠᱚ ᱛᱟᱵᱚᱱᱟ, ᱥᱟᱨ ᱠᱚ ᱡᱚᱛᱚ ᱮᱢᱟᱱ ᱛᱮᱢᱟᱱ ᱠᱚ ᱦᱮᱞᱟ᱾ ᱡᱚᱛᱚ ᱟᱫᱚ ᱡᱚᱛᱚ ᱫᱮ ᱥᱟᱨ ᱠᱚ ᱡᱟᱦᱟᱸ ᱛᱤᱱᱟᱹᱜ ᱜᱟᱛᱮ ᱠᱚ ᱡᱚᱛᱚ ᱧᱟᱢ ᱠᱚ ᱛᱟᱵᱚᱱᱟ᱾ ᱟᱨ ᱛᱟᱵᱚᱱ ᱱᱚᱣᱟ ᱫᱚ ᱦᱟᱸᱜ ᱱᱚᱣᱟ ᱫᱚᱛᱚ ᱦᱟᱸᱜ ᱠᱤᱨᱤᱧ ᱟᱹᱜᱩ ᱟᱠᱟᱫᱼᱟ᱾ ᱟᱨ ᱤᱧ ᱚᱲᱟᱜ ᱪᱟᱞᱟᱣ ᱵᱟᱠᱷᱨᱟ ᱦᱟᱸᱜ, ᱮᱠᱡᱟᱢ ᱪᱟᱹᱞᱩ ᱠᱟᱱᱟ ᱥᱮ, ᱟᱫᱚ ᱮᱠᱡᱟᱢ ᱪᱟᱵᱟ ᱠᱟᱛᱮ ᱦᱟᱸᱜ ᱚᱲᱟᱜ ᱞᱮ ᱪᱟᱞᱟᱜᱼᱟ᱾ ᱟᱫᱚ ᱡᱟᱹᱥᱛᱤ ᱵᱟᱝ ᱰᱮᱨᱤ ᱠᱟᱛᱮ ᱛᱟᱵᱚᱱᱟ ᱦᱟᱸᱜ, ᱫᱮᱞᱟ ᱱᱤᱛᱚᱜ ᱫᱚ ᱵᱷᱤᱛᱤᱨ ᱥᱮᱫ ᱞᱟᱦᱟ ᱞᱮᱱ ᱜᱮ ᱛᱟᱵᱚᱱᱟ᱾ ᱟᱨ ᱛᱤᱱᱟᱹᱜ ᱜᱟᱱ ᱥᱟᱨ ᱠᱚ ᱧᱟᱢᱮᱫ ᱠᱚᱣᱟ, ᱛᱤᱱᱟᱹᱜ ᱜᱟᱱ ᱜᱟᱛᱮ ᱠᱚ ᱧᱟᱢᱮᱫ ᱠᱚᱣᱟ, ᱟᱨ ᱛᱮᱦᱮᱧᱟᱜ ᱢᱚᱡᱟ ᱛᱟᱵᱚᱱ ᱚᱠᱟ ᱞᱮᱠᱟ ᱵᱩᱡᱷᱟᱹᱜ ᱠᱟᱱᱟ ᱛᱟᱵᱚᱱ, ᱫᱮᱞᱟ ᱡᱟᱹᱥᱛᱤ ᱵᱟᱝ ᱰᱮᱨᱤ ᱠᱟᱛᱮ ᱟᱨ ᱢᱟᱥ ᱞᱟᱵᱚ ᱞᱟᱦᱟ, ᱫᱮᱞᱟ ᱵᱚᱱ᱾ आज ये मौका है इस त्योहार को मनाने का और जितनी जिम्मेदार और पडिक्कल की ये जो जोड़ी है, ये आज मिठाइयाँ बांटने में मैच को मजबूत करने वाली है। ये मिठाइयों दोस्तों, सबके मुंह को मीठा कर दिया है। क्या खेला है भाई, दिल खुश कर दिया है। फ्लेक्सिबल है, कोई ऊपर आता है, कोई नीचे आता है, लेकिन सब दिग्गज। देखिए आप, स्पीड भी देखिए, कितनी तेज आ रही है, स्लो ओवर मारी है, उसके बाद ये तेज देखिए कितनी जा रही है और पूरा हवा में है, पैर भी हवा में, हाथ भी हवा में, और गेंद उस ताकत के साथ लगी है और ये नहीं है। फॉर्म और जिस तरीके का स्ट्राइक रेट दिखा रहे हैं, अभी भी ये पारी है जारी। भाई, जोर लगाना बच्चे चाहिए, सेलिब्रेशन होना चाहिए। ये मौका नहीं है गंवाने को, ये मौका है उत्सव। सीएसके, अरे भाई सीएसके, सीएसके। मैच में और यहाँ पे भी बहुत जिसके हाथ में फॉर्म बल्लेबाज सामने, तो मैं जाऊंगा थोड़ा सा और आगे। 200। ᱛᱟᱵᱚᱱ ᱱᱤᱛᱚᱜ ᱫᱚ ᱦᱟᱸᱜ ᱵᱷᱤᱰᱤᱭᱳ ᱵᱟᱹᱜᱤ ᱠᱟᱛᱮ ᱛᱟᱵᱚᱱ ᱱᱤᱛᱚᱜ ᱫᱚ ᱨᱩᱣᱟᱹᱲ ᱠᱟᱱᱟ ᱛᱟᱵᱚᱱ᱾ ᱴᱟᱭᱤᱢ ᱠᱚ ᱦᱩᱭ ᱡᱟᱣᱨᱟᱭᱮᱱᱟ, ᱛᱚ ᱤᱧᱟᱹᱜ ᱤᱭᱟᱹ ᱦᱟᱸᱜ ᱜᱮᱴ ᱵᱚᱞᱚ ᱵᱟᱠᱷᱨᱟ᱾ ᱵᱟᱠᱷᱟᱡ ᱛᱟᱵᱚᱱ ᱦᱟᱸᱜ ᱜᱮᱴ ᱵᱚᱱᱫᱚ ᱵᱟᱠᱷᱟᱱ ᱤᱧ ᱯᱷᱟᱥᱟᱣ ᱛᱟᱵᱚᱱ ᱦᱟᱸᱜ, ᱟᱨ ᱫᱟᱠᱟ ᱵᱟᱹᱧ ᱡᱚᱢ ᱟᱠᱟᱫᱼᱟ᱾ ᱟᱫᱚ ᱤᱧ ᱟᱥᱟᱭᱟᱹᱧ ᱛᱟᱵᱚᱱ ᱦᱟᱸᱜ ᱫᱟᱠᱟ ᱦᱚᱸ ᱱᱤᱛᱚᱜ ᱡᱚᱢ ᱠᱟᱛᱮ ᱦᱟᱸᱜ ᱥᱚᱸᱜᱮ ᱥᱚᱸᱜᱮ ᱦᱟᱸᱜ ᱤᱧ ᱪᱟᱞᱟᱜ ᱛᱟᱵᱚᱱ ᱨᱩᱢ ᱛᱮ᱾ ᱡᱚᱛᱚ ᱟᱹᱰᱤ ᱠᱩᱥᱤ ᱵᱩᱡᱷᱟᱹᱜ ᱠᱟᱱᱟ ᱱᱚᱰᱮ, ᱟᱹᱰᱤ ᱨᱟᱹᱥᱠᱟᱹ ᱜᱮ ᱛᱟᱵᱚᱱ, ᱡᱟᱦᱟᱸ ᱟᱹᱰᱤ ᱮᱱᱡᱚᱭ ᱦᱩᱭᱩᱜ ᱠᱟᱱᱟ ᱛᱟᱵᱚᱱᱟ᱾ ᱟᱨ ᱛᱟᱵᱚᱱ ᱛᱮᱦᱮᱧᱟᱜ ᱴᱤᱢ ᱢᱟ ᱛᱟᱵᱚᱱ ᱧᱟᱢ ᱢᱟ ᱛᱟᱵᱚᱱ ᱦᱟᱸᱜ ᱪᱮᱱᱱᱟᱭ ᱠᱟᱱᱟ᱾ ᱟᱫᱚ ᱪᱮᱫ ᱪᱤᱠᱟᱹᱜ ᱠᱟᱱᱟ, ᱪᱮᱱᱱᱟᱭ ᱦᱮᱡ ᱫᱟᱲᱮᱭᱟᱜ ᱠᱟᱱᱟ ᱥᱮ ᱵᱟᱭ ᱫᱟᱲᱮᱭᱟᱜ ᱠᱟᱱᱟ ᱛᱟᱵᱚᱱ, ᱚᱱᱟ ᱫᱚ ᱦᱟᱸᱜ ᱱᱚᱣᱟ ᱵᱷᱤᱰᱤᱭᱳ ᱞᱟᱦᱟ ᱨᱮᱜᱮᱧ ᱞᱟᱹᱭ ᱟᱯᱮ ᱛᱟᱵᱚᱱᱟ ᱦᱟᱸᱜ, ᱦᱮᱸ ᱞᱮ? ᱟᱨ ᱤᱧ ᱟᱥᱟᱭᱟᱹᱧ ᱛᱟᱵᱚᱱᱟ ᱡᱚᱛᱚ ᱜᱮ ᱠᱩᱥᱤᱭᱟᱜ ᱠᱟᱱᱟ ᱯᱮ ᱚᱱᱟ ᱵᱷᱤᱰᱤᱭᱳ᱾ ᱡᱟᱹᱥᱛᱤ ᱟᱨ ᱵᱟᱹᱧ ᱞᱟᱹᱭ ᱛᱟᱵᱚᱱᱟ, ᱱᱤᱛᱚᱜ ᱨᱩᱢ ᱥᱮᱫ ᱤᱧ ᱪᱟᱞᱟᱜᱼᱟ᱾ ᱟᱨ ᱫᱟᱠᱟᱧ ᱡᱚᱢ ᱠᱟᱛᱮ ᱱᱤᱛᱚᱜ ᱫᱚ ᱦᱟᱸᱜ ᱛᱟᱵᱚᱱ ᱠᱤᱪᱷᱩ ᱯᱟᱲᱦᱟᱣ ᱵᱟᱲᱟ ᱦᱟᱸᱜ, ᱛᱟᱭᱚᱢ ᱯᱟᱲᱦᱟᱣ ᱵᱟᱲᱟ ᱧᱚᱜ ᱛᱟᱵᱚᱱᱟ ᱦᱟᱸᱜ, ᱯᱚᱨᱤᱠᱠᱷᱟ ᱛᱟᱵᱚ ᱵᱟᱭ ᱪᱟᱵᱟ ᱠᱟᱱᱟ ᱛᱟᱞᱮᱭᱟ, ᱢᱟᱱᱮ ᱢᱮᱱ ᱦᱟᱸᱜ ᱯᱚᱨᱤᱠᱠᱷᱟ ᱛᱟᱞᱮ ᱪᱟᱹᱞᱩ ᱟᱠᱟᱱᱟ, ᱦᱮᱸ ᱞᱮ? ᱟᱨ ᱡᱟᱹᱥᱛᱤ ᱵᱟᱝ ᱰᱮᱨᱤ ᱠᱟᱛᱮ ᱛᱟᱵᱚᱱ ᱦᱟᱸᱜ ᱱᱤᱛᱚᱜ ᱫᱚ ᱦᱟᱸᱜ ᱱᱚᱰᱮ ᱜᱮ ᱵᱷᱤᱰᱤᱭᱳ ᱫᱚᱧ ᱢᱩᱪᱟᱹᱫᱮᱜᱼᱟ᱾ ᱟᱨ ᱫᱮᱞᱟ ᱢᱟ ᱛᱟᱵᱚᱱ, ᱤᱱᱟᱹᱜ ᱜᱮ ᱢᱮᱱ ᱠᱟᱛᱮ ᱦᱟᱸᱜ ᱛᱟᱵᱚᱱ ᱵᱷᱤᱰᱤᱭᱳ ᱢᱩᱪᱟᱹᱫᱮᱜᱼᱟ᱾ ᱟᱫᱚ ᱢᱟ ᱟᱨᱦᱚᱸ ᱢᱩᱪᱟᱹᱫ ᱨᱮ ᱥᱟᱱᱟᱢ ᱠᱚᱜᱮ ᱡᱚᱦᱟᱨ ᱜᱮ᱾